ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱥᱮᱛᱟᱜ ᱟᱨ ᱥᱟᱹᱜᱩᱱ ᱡᱚᱦᱟᱨ᱾ ᱤᱧᱟᱹᱜ ᱟᱨ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱱᱤᱛᱚᱜ ᱵᱟᱡᱟᱜ ᱠᱟᱱᱟ 6:30 ᱟᱨ ᱤᱧ ᱫᱚ ᱛᱮᱦᱮᱧ ᱫᱚ ᱥᱮᱛᱟᱜ ᱥᱮᱛᱟᱜ ᱤᱧ ᱵᱮᱨᱮᱫ ᱟᱠᱟᱱᱟ᱾ ᱵᱮᱨᱮᱫ ᱨᱮᱱᱟᱜ ᱠᱟᱨᱚᱱ ᱫᱚ ᱦᱩᱭᱩᱜ ᱠᱟᱱᱟ ᱨᱮᱸᱜᱮᱡ᱾ ᱦᱚᱞᱟ ᱟᱹᱭᱩᱵ ᱵᱮᱲᱟ ᱫᱟᱠᱟ ᱡᱚᱢ ᱠᱟᱛᱮ ᱦᱚᱸ ᱛᱮᱦᱮᱧ ᱥᱮᱛᱟᱜ ᱨᱮ ᱨᱮᱸᱜᱮᱡ ᱟᱠᱟᱫᱤᱧᱟ᱾ ᱠᱟᱨᱚᱱ ᱪᱮᱫ ᱯᱮ ᱵᱟᱲᱟᱭᱟ? ᱨᱟᱱᱤᱧ ᱡᱚᱢ ᱮᱫᱟ ᱨᱮᱸᱜᱮᱡ ᱞᱟᱹᱜᱤᱫ᱾ ᱟᱨ ᱜᱟᱛᱮ ᱠᱚ, ᱴᱷᱟᱱᱰᱟ ᱦᱚᱸ ᱯᱨᱚᱪᱚᱱᱰᱚ ᱞᱟᱜᱟᱣ ᱟᱠᱟᱫᱤᱧᱟ᱾ ᱢᱟᱱᱮ 9:30 ᱠᱷᱚᱱᱟᱜ ᱡᱮ ᱦᱤᱞᱳᱜ ᱠᱞᱟᱥ ᱛᱟᱞᱮ, ᱚᱱᱟ ᱦᱚᱛᱮᱡ ᱛᱮ ᱯᱨᱚᱛᱤᱫᱤᱱ ᱜᱮ ᱯᱨᱟᱭ 7:30, 8ᱴᱟ ᱛᱤᱧ ᱛᱩᱯᱩᱱ ᱠᱟᱱᱟ᱾ ᱛᱚ ᱚᱱᱟ ᱛᱩᱯᱩ ᱠᱷᱟᱹᱛᱤᱨ ᱴᱷᱟᱱᱰᱟ ᱦᱚᱸ ᱞᱟᱜᱟᱣ ᱟᱠᱟᱫᱤᱧᱟ᱾ ᱟᱨ ᱨᱩᱣᱟᱹ ᱢᱟ ᱢᱟᱲᱟᱝ ᱠᱷᱚᱱᱟᱜ ᱜᱮ ᱨᱩᱣᱟᱹᱜ ᱠᱟᱱ ᱛᱟᱦᱮᱸ ᱤᱧ, ᱛᱚ ᱚᱱᱟ ᱦᱚᱸ ᱵᱷᱟᱜᱮ ᱴᱷᱤᱠ ᱵᱟᱹᱧ ᱵᱮᱥ ᱩᱛᱟᱹᱨ ᱟᱠᱟᱱᱟ᱾ ᱟᱨ ᱜᱟᱛᱮ ᱠᱚ, ᱱᱤᱛᱚᱜ ᱡᱚᱠᱷᱚᱱ ᱟᱨ ᱢᱤᱫᱴᱟᱝ ᱯᱨᱚᱵᱞᱮᱢ ᱧᱮᱞ ᱫᱟᱹᱧ ᱡᱮ ᱯᱨᱚᱪᱚᱱᱰᱚ ᱦᱮᱭᱟᱨ ᱯᱷᱚᱞ ᱦᱩᱭᱩᱜ ᱠᱟᱱ ᱛᱤᱧᱟᱹ᱾ ᱢᱟᱱᱮ ᱮᱛᱚ ᱯᱚᱨᱤᱢᱟᱱ ᱦᱮᱭᱟᱨ ᱯᱷᱚᱞ ᱦᱩᱭᱩᱜ ᱠᱟᱱ ᱛᱤᱧᱟᱹ, ᱢᱚᱱᱮ ᱦᱩᱭᱩᱜ ᱠᱟᱱ ᱛᱤᱧᱟᱹ ᱡᱮ ᱠᱚᱴᱟ ᱫᱤᱱ ᱯᱚᱨ ᱦᱚᱭᱛᱳ ᱤᱧᱟᱹᱜ ᱵᱚᱦᱚᱜ ᱨᱮ ᱩᱵ ᱜᱮ ᱵᱟᱝ ᱛᱟᱦᱮᱱᱟ᱾ ᱛᱚ ᱚᱱᱟ ᱦᱚᱛᱮᱡ ᱛᱮ ᱢᱤᱫᱴᱟᱝ ᱨᱤᱠᱩᱭᱮᱥᱴ, ᱟᱯᱮ ᱠᱟᱹᱴᱤᱡ ᱤᱧ ᱞᱟᱹᱭᱟᱹᱧ ᱯᱮᱥᱮ ᱚᱠᱟᱴᱟᱜ ᱯᱨᱚᱰᱟᱠᱴ ᱤᱧ ᱵᱮᱵᱚᱦᱟᱨ ᱞᱮᱠᱷᱟᱱ ᱤᱧᱟᱹᱜ ᱩᱵ ᱧᱩᱨᱩ ᱠᱚᱢᱚᱜ ᱛᱤᱧᱟᱹ᱾ ᱟᱨ ᱥᱮᱛᱟᱜ ᱥᱮᱛᱟᱜ ᱩᱵ ᱤᱧ ᱪᱤᱨᱩᱱᱮᱫ ᱠᱷᱟᱹᱛᱤᱨ ᱛᱚᱵᱩ ᱢᱚᱱᱮ ᱦᱚᱭ ᱢᱟᱱᱮ ᱠᱚᱢ ᱧᱩᱨᱩᱜ ᱠᱟᱱ ᱛᱤᱧᱟᱹ᱾ ᱪᱮᱫ ᱞᱟᱹᱜᱤᱫ ᱛᱮᱦᱮᱧ ᱫᱚ ᱠᱚᱢ ᱧᱩᱨᱩᱜ ᱠᱟᱱ ᱛᱤᱧᱟᱹ ᱵᱟᱹᱧ ᱵᱟᱲᱟᱭᱟ, ᱠᱤᱱᱛᱩ ᱛᱮᱦᱮᱧ ᱫᱚ ᱟᱹᱰᱤᱴᱟ ᱜᱮ ᱩᱵ ᱠᱚᱢ ᱧᱩᱨᱩᱜ ᱠᱟᱱ ᱛᱤᱧᱟᱹ᱾ ᱛᱚ ᱡᱟᱠ ᱜᱮ, ᱤᱧ ᱫᱚ ᱛᱟᱲᱟᱛᱟᱲᱤᱧ ᱛᱩᱯᱩ ᱦᱤᱡᱩᱜ ᱟᱹᱧ, ᱵᱨᱟᱥᱚᱜ ᱟᱹᱧ ᱟᱨᱤᱧ ᱡᱚᱢᱟ, ᱟᱨ ᱵᱟᱠᱷᱟᱱ ᱨᱮᱸᱜᱮᱡ ᱛᱤᱧ ᱡᱷᱤᱱᱡᱷᱤᱱᱟᱜᱼᱟ᱾ ᱢᱟᱱᱮ ᱮᱛᱚ ᱯᱚᱨᱤᱢᱟᱱ ᱨᱮᱸᱜᱮᱡ ᱟᱠᱟᱫᱤᱧᱟ, ᱤᱧᱟᱹᱜ ᱢᱮᱫᱦᱟ ᱧᱮᱞ ᱛᱮ ᱦᱚᱭᱛᱳ ᱯᱮ ᱵᱩᱡᱷᱟᱹᱣ ᱫᱟᱲᱮᱭᱟᱜ ᱠᱟᱱ ᱜᱮᱭᱟ᱾ ᱛᱚ ᱪᱚᱞᱚ, ᱪᱤᱨᱩᱱ ᱦᱩᱭ ᱠᱟᱛᱮ, ᱥᱩᱫ ᱠᱟᱛᱮ ᱟᱫᱚ ᱛᱩᱯᱩᱱ ᱪᱟᱞᱟᱣ ᱦᱩᱭ ᱞᱮᱱ ᱜᱮ᱾ ᱪᱚᱞᱚ, ᱵᱨᱟᱥ ᱠᱚ ᱵᱟᱹᱞᱛᱤ ᱠᱚ ᱟᱛᱮ ᱤᱧ ᱩᱰᱩᱠ ᱟᱠᱟᱱᱟ᱾ ᱵᱷᱟᱵᱤ ᱠᱟᱛᱮ ᱡᱮ ᱵᱨᱟᱥ ᱥᱟᱞᱟᱜ ᱮᱠᱟᱞ ᱛᱤᱧ ᱛᱩᱯᱩ ᱦᱮᱡ ᱛᱚᱨᱟᱜᱼᱟ, ᱠᱟᱨᱚᱱ ᱵᱟᱝ ᱛᱩᱯᱩ ᱞᱮᱱᱠᱷᱟᱱ ᱦᱚᱸ ᱵᱮᱥ ᱵᱟᱝ ᱟᱹᱭᱠᱟᱹᱜᱼᱟ᱾ ᱟᱨ ᱛᱮᱦᱮᱧᱟᱜ ᱣᱮᱫᱟᱨ ᱧᱮᱞ ᱫᱟᱲᱮᱭᱟᱜ ᱠᱟᱱ ᱜᱮᱭᱟ ᱯᱮ, ᱢᱮᱜᱷᱞᱟ ᱢᱮᱜᱷᱞᱟ, ᱫᱟᱜ ᱦᱚᱸ ᱠᱤᱱᱛᱩᱭ ᱫᱟᱜ ᱟᱠᱟᱫᱟ᱾ ᱢᱚᱱᱮ ᱦᱩᱭᱩᱜ ᱠᱟᱱᱟ ᱡᱮ ᱠᱟᱱᱛᱷᱟ ᱠᱚ ᱟᱛᱮ ᱩᱭᱩ ᱠᱟᱛᱮ ᱤᱧ ᱛᱟᱦᱮᱱᱟ, ᱚᱠᱟ ᱛᱮᱦᱚᱸ ᱵᱟᱹᱧ ᱩᱰᱩᱠ ᱵᱟᱲᱟᱜᱼᱟ᱾ ᱠᱤᱱᱛᱩᱢ ᱪᱤᱠᱟᱹᱭᱟ, ᱩᱰᱩᱠᱚᱜ ᱜᱮ ᱞᱟᱜᱟᱜᱼᱟ, ᱠᱟᱨᱚᱱ ᱠᱞᱟᱥ ᱢᱮᱱᱟᱜᱼᱟ ᱛᱚ, ᱪᱟᱞᱟᱜ ᱜᱮ ᱦᱩᱭᱩᱜᱼᱟ᱾ ᱛᱚ ᱴᱷᱤᱠ ᱜᱮᱭᱟ, ᱪᱚᱞᱚ ᱮᱠᱟᱞ ᱛᱮ ᱛᱩᱯᱩ ᱦᱮᱡ ᱠᱟᱛᱮ ᱟᱯᱮ ᱥᱟᱞᱟᱜ ᱧᱟᱯᱟᱢ ᱦᱩᱭᱩᱜ ᱠᱟᱱᱟ᱾ ᱛᱚ ᱜᱟᱛᱮ ᱠᱚ, ᱛᱩᱯᱩ ᱦᱮᱡ ᱠᱟᱛᱮ ᱰᱤᱯᱟᱨᱴᱢᱮᱱᱴ ᱪᱟᱞᱟᱜ ᱞᱟᱹᱜᱤᱫ ᱨᱮᱰᱤ ᱠᱟᱛᱮ ᱮᱠᱟᱞ ᱛᱮ ᱡᱚᱢᱤᱧ ᱫᱩᱲᱩᱵ ᱟᱠᱟᱱᱟ᱾ ᱛᱟᱦᱞᱮ ᱮᱸᱰᱮᱠᱷᱟᱱ ᱠᱳᱱᱳ ᱡᱷᱟᱢᱮᱞᱟ ᱵᱟᱝ ᱛᱟᱦᱮᱱᱟ᱾ ᱟᱨ ᱱᱚᱜᱼᱚᱭ ᱡᱷᱤᱨᱤ ᱦᱚᱸ ᱛᱩᱯᱩ ᱠᱟᱛᱮ ᱦᱮᱡ ᱟᱠᱟᱱᱟ᱾ ᱦᱮᱡ ᱠᱟᱛᱮ ᱠᱩᱞᱤᱧ ᱠᱟᱱᱟ, "ᱦᱮᱸ, ᱵᱷᱤᱰᱤᱭᱳᱭᱮᱫᱟᱢ?" ᱛᱚᱧ ᱢᱮᱛᱟ ᱫᱮᱭᱟ, "ᱦᱮᱸ᱾" ᱛᱚ ᱟᱫᱚ ᱚᱱᱟᱜᱮ ᱢᱤᱛᱟᱹᱧ ᱠᱟᱱᱟᱭ ᱡᱮ, "ᱠᱟᱹᱴᱤᱡ ᱮᱢ ᱞᱟᱹᱭᱟᱹᱧ ᱠᱮᱭᱟ ᱡᱮᱢ ᱵᱷᱤᱰᱤᱭᱳᱭᱮᱫᱟ, ᱮᱸᱰᱮᱠᱷᱟᱱ ᱠᱟᱹᱴᱤᱡ ᱥᱟᱡᱟᱣ ᱠᱟᱛᱮᱧ ᱦᱮᱡ ᱠᱚᱜ ᱠᱮᱭᱟ᱾" ᱛᱚ ᱡᱟᱠ ᱜᱮ, ᱱᱚᱝᱠᱟ ᱫᱚ ᱤᱧ ᱫᱚ ᱥᱚᱵ ᱥᱚᱢᱚᱭ ᱜᱮ ᱱᱩᱠᱤᱱ ᱫᱚ ᱢᱟᱱᱮ ᱤᱧ ᱴᱚᱨᱪᱟᱨ ᱟᱠᱟᱫ ᱠᱤᱱ ᱛᱟᱦᱮᱱᱟ ᱠᱤᱱ, ᱢᱟᱱᱮ ᱥᱚᱵ ᱥᱚᱢᱚᱭ ᱤᱧ ᱫᱩᱧ ᱵᱷᱩᱞᱟ, ᱱᱩᱠᱤᱱ ᱫᱚ ᱴᱷᱤᱠ᱾ ᱛᱚ ᱱᱚᱜᱼᱚᱭ ᱤᱧᱟᱹᱜ ᱡᱚᱢᱟᱜ ᱯᱮ ᱧᱮᱞ ᱫᱟ ᱛᱚ, ᱠᱷᱟᱹᱡᱟᱹᱲᱤ, ᱪᱟᱱᱟᱪᱩᱨ ᱟᱨ ᱪᱷᱳᱞᱟ ᱥᱟᱶᱛᱮ ᱢᱟᱹᱨᱤᱪ᱾ ᱢᱟᱹᱨᱤᱪ ᱫᱚ ᱤᱧᱟᱹᱜ ᱠᱷᱩᱵ ᱢᱟᱱᱮ ᱯᱷᱮᱵᱟᱨᱮᱴ ᱢᱤᱫᱴᱮᱱ ᱡᱚᱢᱟᱜ ᱠᱟᱱ ᱛᱤᱧᱟᱹ᱾ ᱫᱟᱠᱟ ᱨᱮᱦᱚᱸ ᱢᱟᱹᱨᱤᱪ, ᱠᱷᱟᱹᱡᱟᱹᱲᱤ ᱨᱮᱦᱚᱸ ᱢᱟᱹᱨᱤᱪ, ᱢᱟᱱᱮ ᱢᱟᱹᱨᱤᱪ ᱫᱚ ᱤᱧ ᱫᱚ ᱫᱚᱢᱮ ᱜᱤᱧ ᱠᱩᱥᱤᱭᱟᱜᱼᱟ ᱡᱚᱢ᱾ ᱛᱚ ᱴᱷᱤᱠ ᱜᱮᱭᱟ, ᱪᱚᱞᱚ ᱮᱠᱟᱞ ᱛᱮ ᱰᱤᱯᱟᱨᱴᱢᱮᱱᱴ ᱪᱟᱞᱟᱜ ᱡᱚᱠᱷᱚᱱ ᱧᱟᱯᱟᱢ ᱦᱩᱭᱩᱜᱼᱟ᱾ ᱜᱟᱛᱮ ᱠᱚ, ᱰᱤᱯᱟᱨᱴᱢᱮᱱᱴ ᱪᱟᱞᱟᱜ ᱞᱟᱹᱜᱤᱫ ᱞᱮ ᱚᱰᱚᱠ ᱟᱠᱟᱱᱟᱞᱮ᱾ ᱟᱨ ᱛᱮᱦᱮᱧ ᱫᱚ ᱡᱤᱨᱤ ᱦᱤᱨᱤ ᱩᱵ ᱮ ᱞᱚᱦᱚᱫ ᱠᱟᱛᱮ ᱛᱚ ᱩᱵ ᱟᱲᱟᱜ ᱠᱟᱛᱮ ᱪᱟᱞᱟᱜ ᱠᱟᱱᱟ᱾ ᱛᱤᱱᱟᱹᱜ ᱞᱚᱢᱵᱟ ᱩᱵ ᱛᱟᱭ ᱧᱮᱞ ᱫᱟᱲᱮᱭᱟᱜ ᱠᱟᱱ ᱜᱮᱭᱟ ᱯᱮ, ᱠᱤᱱᱛᱩ ᱯᱟᱛᱞᱟ᱾ ᱮᱱᱟᱱᱚᱜ ᱵᱟᱹᱧ ᱞᱟᱹᱭ ᱠᱮᱫᱟ ᱦᱮᱭᱟᱨ ᱯᱷᱚᱞ ᱦᱩᱭᱩᱜ ᱠᱟᱱᱟ? ᱮᱠᱪᱩᱭᱮᱞᱤ ᱡᱚᱛᱚ ᱦᱚᱲᱟᱜ ᱜᱮ ᱦᱮᱭᱟᱨ ᱯᱷᱚᱞ ᱦᱩᱭᱩᱜ ᱠᱟᱱ ᱛᱟᱞᱮᱭᱟ᱾ ᱱᱚᱰᱮᱱᱟᱜ ᱫᱟᱜ ᱜᱮ ᱵᱟᱝ ᱵᱷᱟᱜᱮᱭᱟ᱾ ᱤᱧᱟᱹᱜ ᱩᱵ ᱦᱚᱸ ᱯᱟᱛᱞᱟ ᱪᱟᱵᱟᱭᱮᱱ ᱛᱤᱧᱟᱹ, ᱟᱨ ᱡᱤᱨᱤ ᱦᱤᱨᱤᱭᱟᱜ ᱦᱚᱸ ᱩᱱᱟᱹᱜ ᱫᱟᱞᱟᱭ ᱫᱟᱞᱟᱭ ᱩᱵ ᱯᱟᱛᱞᱟ ᱪᱟᱵᱟ ᱟᱠᱟᱱ ᱛᱟᱭᱟ᱾ ᱟᱨ ᱚᱢᱤᱛᱟᱜ ᱢᱟᱛᱚ ᱵᱚᱞᱟᱨ ᱵᱟᱹᱱᱩᱜᱼᱟ, ᱱᱤᱛᱚᱜ ᱢᱟ ᱩᱱᱤ ᱫᱚ ᱦᱚᱯᱚᱱ ᱦᱚᱯᱚᱱ ᱩᱵ ᱛᱟᱭ᱾ ᱟᱨ ᱜᱟᱛᱮ ᱠᱚ, ᱛᱮᱦᱮᱧ ᱢᱤᱫᱴᱟᱝ ᱟᱯᱮ ᱥᱟᱞᱟᱜ ᱫᱩᱠ ᱨᱮᱱᱟᱜ ᱠᱟᱛᱷᱟᱧ ᱥᱮᱭᱟᱨᱟ᱾ ᱠᱟᱛᱷᱟ ᱫᱚ ᱦᱩᱭᱩᱜ ᱠᱟᱱᱟ ᱯᱳᱥ ᱢᱮᱞᱟ ᱱᱤᱭᱮ᱾ ᱜᱟᱛᱮ ᱠᱚ, ᱛᱮᱦᱮᱧ ᱥᱮᱛᱟᱜ ᱨᱤᱧ ᱵᱟᱲᱟᱭ ᱧᱟᱢ ᱠᱮᱫᱟ ᱡᱮ ᱯᱳᱥ ᱢᱮᱞᱟ ᱮᱠᱟᱞ ᱜᱮ ᱵᱟᱝ ᱦᱩᱭᱩᱜᱼᱟ᱾ ᱢᱟᱱᱮ ᱩᱱᱫᱤᱱ ᱫᱚᱞᱮ ᱪᱤᱱᱛᱟᱹᱭᱮᱫ ᱛᱟᱦᱮᱸᱫ ᱡᱮ ᱱᱤᱭᱟᱹ ᱵᱟᱨ ᱫᱚ ᱯᱳᱥ ᱢᱮᱞᱟ ᱦᱚᱭᱛᱳ ᱢᱮᱞᱟᱨ ᱢᱟᱴᱷ ᱨᱮ ᱦᱩᱭᱩᱜᱼᱟ, ᱚᱱᱠᱟᱜᱮ ᱟᱯᱰᱮᱴ ᱠᱚᱦᱚᱸ ᱞᱮ ᱧᱟᱢᱮᱫ ᱛᱟᱦᱮᱸᱫ᱾ ᱠᱤᱱᱛᱩ ᱦᱚᱴᱟᱛ ᱥᱮᱛᱟᱜ ᱵᱮᱲᱟ ᱯᱷᱮᱥᱵᱩᱠ ᱪᱟᱹᱞᱩ ᱠᱟᱛᱮᱧ ᱧᱮᱞ ᱮᱫᱟ ᱡᱮ ᱯᱳᱥ ᱢᱮᱞᱟ ᱫᱚ ᱮᱠᱫᱚᱢ ᱜᱮ ᱵᱟᱝ ᱦᱩᱭᱩᱜᱼᱟ ᱱᱤᱭᱟᱹ ᱵᱟᱨ ᱫᱚ᱾ ᱩᱱ ᱫᱟᱨᱟ ᱫᱚ ᱛᱚᱵᱩ ᱰᱟᱠ ᱵᱟᱝᱞᱟ ᱨᱮ ᱦᱩᱭᱩᱜ ᱠᱟᱱ ᱛᱟᱦᱮᱸᱫ, ᱠᱤᱱᱛᱩ ᱱᱤᱭᱟᱹ ᱵᱟᱨ ᱫᱚ ᱡᱟᱹᱱᱤᱡ ᱚᱸᱰᱮ ᱦᱚᱸ ᱵᱟᱝ ᱦᱩᱭᱩᱜᱼᱟ, ᱠᱟᱨᱚᱱ ᱴᱟᱭᱤᱢ ᱟᱹᱰᱤ ᱡᱳᱨ ᱢᱟᱱᱮ ᱠᱚᱢ ᱜᱮᱭᱟ᱾ ᱩᱱᱟᱹᱜ ᱠᱤᱪᱷᱩ ᱫᱤᱱ ᱵᱷᱤᱛᱨᱤ ᱛᱮ ᱩᱱᱠᱩ ᱠᱤ ᱟᱨᱚ ᱠᱚ ᱮᱨᱮᱧᱡᱽ ᱫᱟᱲᱮᱭᱟᱜᱼᱟ? ᱰᱟᱠ ᱵᱟᱝᱞᱳ ᱨᱮ ᱡᱟᱦᱟᱸᱭ ᱠᱚᱢᱤᱴᱤ ᱟᱨᱠᱤ ᱢᱮᱱᱟᱜ ᱠᱚᱣᱟ, ᱠᱞᱟᱵᱽ ᱨᱮᱱ ᱡᱟᱦᱟᱸᱭ ᱠᱚᱢᱤᱴᱤ ᱠᱟᱱᱟ ᱠᱚ, ᱟᱥᱟ ᱠᱚᱨᱤ ᱵᱟᱝ ᱠᱚ ᱫᱟᱲᱮᱭᱟᱜᱼᱟ ᱠᱚ᱾ ᱛᱚ ᱚᱱᱟᱛᱮ ᱢᱚᱱᱮ ᱠᱟᱹᱴᱤᱡ ᱨᱟᱹᱯᱩᱫ ᱮᱱᱟ, ᱠᱟᱨᱚᱱ ᱟᱹᱰᱤ ᱠᱤᱪᱷᱩ ᱠᱤᱨᱤᱧ ᱨᱮᱱᱟᱜ ᱛᱟᱦᱮᱸ ᱠᱟᱱᱟ᱾ ᱵᱤᱥᱮᱥ ᱠᱚᱨᱮ 100 ᱴᱟᱠᱟ ᱛᱮ ᱟᱹᱰᱤ ᱪᱮᱦᱨᱟ ᱪᱮᱦᱨᱟ ᱡᱟᱢᱟ ᱧᱟᱢᱚᱜᱼᱟ ᱚᱸᱰᱮ, ᱥᱳᱭᱮᱴᱟᱨ ᱠᱚ ᱟᱹᱰᱤ ᱥᱚᱥᱛᱟ ᱛᱮ ᱧᱟᱢᱚᱜ ᱛᱟᱦᱮᱸ ᱛᱚ ᱚᱱᱟ ᱠᱚᱧ ᱵᱷᱟᱹᱵᱤ ᱞᱮᱫᱟ ᱠᱤᱨᱤᱧᱟᱹᱧ, ᱠᱤᱱᱛᱩ ᱵᱮᱰ ᱞᱟᱠ, ᱚᱱᱟ ᱠᱚ ᱦᱚᱭᱛᱳ ᱱᱤᱭᱟᱹ ᱵᱟᱨ ᱫᱚ ᱠᱤᱨᱤᱧ ᱵᱟᱝ ᱦᱩᱭᱩᱜᱼᱟ᱾ ᱛᱚ ᱴᱷᱤᱠ ᱜᱮᱭᱟ, ᱪᱚᱞᱚ ᱰᱤᱯᱟᱨᱴᱢᱮᱱᱴ ᱞᱮ ᱪᱟᱞᱟᱜ ᱠᱟᱱᱟᱞᱮ᱾ ᱤᱧ ᱫᱚ ᱚᱢᱤᱛᱟᱭ ᱫᱮᱡ ᱠᱟᱫᱤᱧᱟ, ᱠᱟᱨᱚᱱ ᱤᱧ ᱢᱟᱛᱚ ᱵᱷᱟᱜᱮ ᱴᱷᱤᱠ ᱥᱟᱭᱠᱮᱞ ᱪᱟᱹᱞᱩ ᱵᱟᱹᱧ ᱵᱟᱲᱟᱭᱟ᱾ ᱤᱧ ᱥᱟᱭᱠᱮᱞ ᱪᱟᱹᱞᱩ ᱢᱟᱱᱮ ᱜᱮ ᱛᱤᱱᱟᱹᱜ ᱵᱟᱨ ᱪᱚᱧ ᱟᱬᱜᱚ ᱦᱚᱪᱚᱭᱮᱭᱟ, ᱛᱟᱨ ᱠᱳᱱᱳ ᱴᱷᱤᱠ ᱵᱟᱹᱱᱩᱜᱼᱟ᱾ ᱪᱚᱞᱚ, ᱜᱚᱞᱯᱚ ᱜᱚᱞᱯᱚ ᱛᱮ ᱰᱤᱯᱟᱨᱴᱢᱮᱱᱴ ᱦᱚᱸᱧ ᱥᱮᱴᱮᱨ ᱠᱮᱫᱟᱞᱮ᱾ ᱰᱤᱯᱟᱨᱴᱢᱮᱱᱴ ᱥᱮᱴᱮᱨ ᱠᱟᱛᱮ ᱧᱮᱞ ᱠᱚᱣᱟᱧ ᱚᱠᱚᱭ ᱦᱚᱸ ᱚᱱᱠᱟ ᱫᱚ ᱵᱟᱠᱚ ᱦᱮᱡ ᱠᱟᱱ ᱛᱟᱦᱮᱸᱫ ᱠᱚ᱾ ᱤᱧ, ᱡᱤᱨᱤ ᱦᱤᱨᱤ, ᱚᱢᱤᱛᱟ ᱟᱨ ᱳᱭ ᱥᱩᱠᱞᱟᱞ ᱟᱨ ᱦᱟᱱᱮ ᱦᱟᱱᱛᱮ ᱨᱮ ᱥᱟᱜᱮᱱᱮ ᱫᱩᱲᱩᱵ ᱟᱠᱟᱱ ᱛᱟᱦᱮᱸᱫ ᱯᱷᱮᱱ ᱪᱟᱹᱞᱩ ᱠᱟᱛᱮ᱾ ᱪᱤᱱᱛᱟᱹ ᱫᱟᱲᱮᱭᱟᱜ ᱠᱟᱱ ᱜᱮᱭᱟ ᱯᱮ, ᱩᱱᱟᱹᱜ ᱨᱟᱵᱟᱝ ᱨᱮᱦᱚᱸ ᱥᱟᱜᱮᱱ ᱫᱚ ᱩᱫᱽᱜᱟᱹᱨ ᱟᱠᱟᱱᱟ, ᱚᱱᱟᱛᱮ ᱯᱷᱮᱱ ᱪᱟᱹᱞᱩ ᱠᱟᱛᱮ ᱫᱩᱲᱩᱵ ᱟᱠᱟᱱᱟ᱾ ᱠᱤᱱᱛᱩ ᱡᱤᱨᱤ ᱦᱤᱨᱤ ᱵᱟᱭ ᱠᱚᱢᱟ᱾ ᱡᱤᱨᱤ ᱦᱤᱨᱤ ᱞᱟᱹᱭᱫᱟ ᱥᱟᱜᱮᱱ ᱮᱠᱞᱟ ᱜᱮ ᱠᱳᱱᱳ ᱟᱭᱟᱜ ᱥᱚᱠᱛᱤᱭ ᱫᱮᱠᱷᱟᱣ ᱫᱟᱲᱮᱭᱟᱛᱟᱭᱟ, ᱤᱧ ᱦᱚᱸᱧ ᱫᱮᱠᱷᱟᱣ ᱫᱟᱲᱮᱭᱟᱜᱼᱟ᱾ ᱛᱚ ᱩᱱᱤ ᱦᱚᱸ ᱮᱠᱫᱚᱢ ᱯᱷᱮᱱ ᱞᱟᱛᱟᱨ ᱨᱮ ᱦᱮᱡ ᱠᱟᱛᱮ ᱩᱵ ᱨᱚᱦᱚᱲ ᱮ ᱫᱷᱩᱨᱟᱹᱣ ᱟᱠᱟᱱᱟ᱾ ᱟᱯᱮ ᱪᱤᱱᱛᱟᱹᱭ ᱯᱮ ᱢᱟ, ᱤᱧ ᱡᱩᱫᱤ ᱱᱚᱣᱟ ᱡᱟᱭᱜᱟ ᱨᱤᱧ ᱛᱟᱦᱮᱸ ᱠᱚᱜ ᱠᱮᱭᱟ ᱥᱮ, ᱤᱧ ᱫᱚ ᱡᱟᱹᱱᱤᱡ ᱠᱮᱴᱠᱮᱴᱮ ᱠᱟᱛᱮ ᱜᱤᱧ ᱛᱟᱦᱮᱸ ᱠᱚᱜ ᱠᱮᱭᱟ, ᱠᱟᱨᱚᱱ ᱯᱨᱚᱪᱚᱱᱰᱚ ᱨᱟᱵᱟᱝ ᱤᱧ ᱜᱮᱭᱟ᱾ ᱛᱚ ᱡᱟᱜᱮ ᱡᱤᱨᱤ ᱦᱤᱨᱤ ᱢᱤᱛᱟᱹᱧ ᱠᱟᱱᱟ, ᱮᱱᱟ ᱤᱧ ᱫᱚ ᱟᱞᱚᱢ ᱵᱷᱤᱰᱤᱭᱳᱭᱟ, ᱱᱚᱝᱠᱟ ᱯᱷᱮᱱᱤᱧ ᱪᱟᱹᱞᱩ ᱟᱠᱟᱫᱟ ᱱᱩᱱᱟᱹᱜ ᱨᱟᱵᱟᱝ ᱨᱮ, ᱢᱟ ᱛᱟᱠᱚ ᱠᱚ ᱢᱤᱛᱟᱹᱧᱟ ᱠᱚ ᱡᱮ ᱟᱢ ᱫᱚ ᱦᱚᱸᱜᱼᱚ ᱱᱟ ᱦᱚᱛᱮᱡ ᱛᱮᱜᱮ ᱩᱱᱟᱹᱜ ᱴᱷᱟᱱᱰᱟ ᱞᱟᱜᱟᱣ ᱟᱢᱟ, ᱱᱚᱣᱟ ᱦᱚᱛᱮᱡ ᱛᱮᱜᱮ ᱩᱱᱟᱹᱜ ᱮᱢ ᱨᱩᱣᱟᱹᱜᱼᱟ, ᱢᱟᱱᱮ ᱯᱩᱨᱟᱹ ᱚᱲᱟᱜ ᱦᱚᱲ ᱠᱚ ᱮᱜᱮᱨᱤᱧ᱾ ᱛᱚ ᱢᱤᱛᱟᱹᱧ ᱠᱟᱱᱟ, ᱵᱚᱱᱫᱚᱭ ᱢᱮ, ᱵᱚᱱᱫᱚᱭ ᱢᱮ, ᱤᱧ ᱫᱚ ᱟᱞᱚ ᱵᱷᱤᱰᱤᱭᱳ ᱨᱮ ᱟᱞᱚᱢ ᱦᱟᱛᱟᱣᱤᱧᱟ, ᱥᱩᱫᱷᱩ ᱥᱩᱫᱷᱩ ᱚᱲᱟᱜ ᱦᱚᱲ ᱠᱚ ᱮᱜᱮᱨᱤᱧᱟ ᱠᱚ᱾ ᱯᱷᱟᱥᱴ ᱴᱟᱭᱤᱢ ᱡᱤᱨᱤ ᱦᱤᱨᱤ ᱢᱤᱛᱟᱹᱧ ᱠᱟᱱᱟ ᱡᱮ ᱵᱷᱤᱰᱤᱭᱳ ᱨᱮ ᱤᱧ ᱟᱞᱚᱢ ᱦᱟᱛᱟᱣᱤᱧᱟ, ᱤᱧ ᱟᱞᱚᱢ ᱦᱟᱛᱟᱣᱤᱧᱟ᱾ ᱟᱨ ᱰᱤᱯᱟᱨᱴᱢᱮᱱᱴ ᱨᱮ ᱦᱮᱡ ᱠᱟᱛᱮ ᱤᱧ ᱟᱨ ᱚᱢᱤᱛᱟᱣᱟᱜ ᱠᱟᱱᱰᱚ ᱯᱮ ᱧᱮᱞ ᱮᱫᱟ, ᱵᱟᱱᱟ ᱦᱚᱲ ᱯᱷᱳᱱ ᱪᱟᱨᱡᱽ ᱨᱮᱞᱤᱧ ᱵᱟᱹᱭᱥᱟᱹᱣ ᱠᱟᱫᱟ᱾ ᱮᱠᱪᱩᱭᱮᱞᱤ ᱨᱩᱢ ᱨᱮᱱᱟᱜ ᱯᱳᱨᱴ ᱠᱷᱟᱨᱟᱯ ᱜᱮᱭᱟ, ᱛᱚ ᱚᱱᱟᱛᱮ ᱵᱷᱟᱜᱮ ᱴᱷᱤᱠ ᱪᱟᱨᱡᱽ ᱵᱟᱝ ᱦᱩᱭᱩᱜᱼᱟ᱾ ᱟᱨ ᱚᱢᱤᱛᱟ ᱫᱚ ᱮᱠᱫᱚᱢ ᱯᱷᱳᱱ ᱪᱟᱨᱡᱽ ᱨᱮ ᱞᱟᱜᱟᱣ ᱠᱟᱛᱮ ᱦᱚᱸᱭ ᱜᱷᱟᱴᱟᱣ ᱜᱮᱭᱟ, ᱚᱱᱟ ᱦᱚᱛᱮᱡ ᱛᱮ ᱩᱱᱤᱭᱟᱜ ᱯᱷᱳᱱ ᱫᱚ ᱯᱨᱚᱪᱚᱱᱰᱚ ᱠᱷᱟᱨᱟᱯᱚᱜ ᱛᱟᱭ ᱜᱮᱭᱟ᱾ ᱛᱚ ᱡᱟᱜᱮ, ᱠᱞᱟᱥ ᱠᱚ ᱦᱩᱭ ᱞᱮᱱ ᱜᱮ, ᱛᱟᱨᱯᱚᱨᱮ ᱮᱠᱟᱞ ᱛᱮ ᱠᱞᱟᱥ ᱯᱚᱨᱮ ᱧᱟᱯᱟᱢ ᱦᱩᱭᱩᱜᱼᱟ᱾ ᱛᱚ ᱪᱚᱞᱚ᱾ ᱛᱚ ᱜᱟᱛᱮ ᱠᱚ, ᱵᱟᱨᱭᱟ ᱠᱞᱟᱥ ᱦᱩᱭᱮᱱ ᱛᱟᱞᱮᱭᱟ᱾ ᱵᱟᱨᱭᱟ ᱠᱞᱟᱥ ᱯᱚᱨᱮ ᱱᱚᱜᱼᱚᱭ ᱠᱚᱱᱚᱠ ᱯᱮ ᱧᱮᱞ ᱫᱟᱲᱮᱭᱟᱭ ᱠᱟᱱ ᱜᱮᱭᱟ, ᱯᱚᱨᱫᱟᱭ ᱴᱷᱤᱠ ᱮᱫᱟ᱾ ᱮᱠᱪᱩᱭᱮᱞᱤ ᱚᱱᱟ ᱯᱚᱨᱫᱟᱭ ᱞᱟᱜᱟᱣ ᱠᱟᱜ ᱠᱟᱱᱟ, ᱞᱟᱜᱟᱣ ᱵᱟᱝ ᱛᱟᱦᱮᱸ ᱠᱟᱱᱟ, ᱛᱚ ᱚᱱᱟ ᱜᱮᱠᱚ ᱞᱟᱜᱟᱣ ᱮᱫᱟ ᱠᱚ᱾ ᱟᱨ ᱵᱟᱹᱠᱤ ᱫᱚ ᱧᱮᱞ ᱯᱮ ᱟᱯᱮ ᱜᱮ ᱪᱮᱫ ᱪᱤᱠᱟᱹᱜ ᱠᱟᱱᱟ᱾ ᱫᱮᱡᱚᱜ ᱢᱮ ᱱᱟ ᱠᱚᱱᱤᱠᱟ᱾ ᱟᱢ ᱫᱮᱡᱚᱜ ᱟᱢ ᱛᱚ ᱞᱟᱦᱟ᱾ ᱫᱮᱡᱚᱜ ᱵᱟᱝ ᱫᱮᱡ ᱠᱟᱛᱮ ᱜᱮ ᱞᱟᱹᱭ ᱫᱚ ᱪᱤᱠᱟᱹᱭᱟ? ᱤᱧ ᱫᱚ ᱵᱟᱹᱧ ᱵᱟᱲᱟᱭᱟ, ᱵᱟᱲᱟᱭ ᱠᱷᱟᱱ ᱯᱮ ᱠᱚᱨᱟᱣ ᱯᱮ᱾ ᱩᱯᱷ, ᱨᱟᱹᱜᱤᱜ ᱠᱟᱱᱟᱢ ᱪᱮᱫᱟᱜ? ᱚᱠᱟᱴᱟᱜ? ᱚᱱᱮ ᱚᱱᱟ ᱰᱟᱝ ᱦᱟᱱᱛᱮ ᱴᱷᱮᱞᱟᱣ ᱢᱮ, ᱚᱱᱟ ᱰᱟᱝ ᱦᱟᱱᱛᱮ ᱴᱷᱮᱞᱟᱣ ᱢᱮ᱾ ᱚᱠᱟ ᱥᱮᱫ ᱤᱧ ᱴᱷᱮᱞᱟᱭᱟ? ᱦᱟᱱᱛᱮ, ᱦᱟᱱᱛᱮ᱾ ᱩᱱᱤ ᱵᱟᱰᱟᱭ ᱠᱟᱛᱮ ᱫᱤᱫᱤ ᱛᱩᱞ ᱵᱟᱭ ᱤᱭᱟᱹᱭ ᱫᱟ ᱱᱟ᱾ ᱦᱮᱸ ᱱᱟ, ᱵᱟᱭ ᱯᱟᱲᱦᱟᱣ ᱠᱟᱱᱟ᱾ ᱠᱚᱱᱤᱠᱟ ᱫᱚᱞᱮ ᱨᱟᱹᱜᱤ ᱦᱚᱪᱚ ᱠᱮᱫᱮᱭᱟ, ᱚᱱᱟ ᱦᱚᱛᱮᱡ ᱛᱮ ᱩᱱᱤ ᱫᱚ ᱚᱱᱟ ᱰᱟᱝ ᱵᱟᱭ ᱴᱷᱤᱠ ᱞᱮᱫᱟ᱾ ᱟᱨ ᱛᱟᱨᱯᱚᱨᱮ ᱚᱢᱤᱛᱟ ᱨᱟᱹᱜᱤ ᱛᱮ ᱰᱟᱝ ᱴᱷᱤᱠ ᱮ ᱫᱮᱡ ᱟᱠᱟᱱᱟ, ᱠᱤᱱᱛᱩ ᱠᱟᱛᱷᱟ ᱦᱩᱭᱩᱜ ᱠᱟᱱᱟ ᱚᱱᱟ ᱯᱨᱚᱪᱚᱱᱰᱚ ᱟᱠᱚᱴ ᱜᱮᱭᱟ, ᱡᱟᱦᱟᱸ ᱠᱷᱟᱹᱛᱤᱨ ᱛᱮ ᱚᱱᱟ ᱦᱟᱱᱛᱮ ᱵᱟᱝ ᱥᱚᱨᱟᱜ ᱞᱟᱹᱜᱤᱫᱚᱜ ᱠᱟᱱᱟ᱾ ᱟᱨ ᱟᱞᱮ ᱨᱮᱱ ᱠᱚᱲᱟ ᱜᱤᱫᱟᱹᱨ ᱯᱮ ᱧᱮᱞᱮᱫ ᱠᱚᱣᱟ ᱛᱚ, ᱢᱟᱱᱮ ᱡᱚᱛᱚ ᱦᱚᱲ ᱠᱚ ᱞᱟᱹᱭᱫᱟ ᱡᱮ ᱱᱚᱝᱠᱟᱭ ᱢᱮ, ᱱᱚᱝᱠᱟᱭ ᱢᱮ, ᱠᱤᱱᱛᱩ ᱚᱠᱚᱭ ᱦᱚᱸ ᱫᱷᱩᱨᱟᱹᱣ ᱫᱚ ᱵᱟᱠᱚ ᱫᱷᱩᱨᱟᱹᱜ ᱠᱟᱱᱟ᱾ ᱚᱱᱟᱛᱮ ᱠᱟᱹᱴᱤᱡ ᱞᱮ ᱮᱜᱮᱨ ᱵᱟᱲᱟ ᱠᱮᱫ ᱠᱚᱣᱟ ᱡᱮ ᱟᱯᱮ ᱫᱚ ᱚᱲᱟᱜ ᱨᱮ ᱪᱩᱲᱤ ᱦᱚᱨᱚᱜ ᱠᱟᱜ ᱯᱮ ᱟᱨ ᱫᱩᱲᱩᱵ ᱠᱚᱜ ᱯᱮ, ᱪᱮᱫ ᱠᱟᱹᱢᱤ ᱦᱚᱸ ᱵᱟᱝ ᱜᱚᱲᱚ ᱞᱟᱜᱟᱣ ᱯᱮᱭᱟ᱾ ᱟᱢ ᱜᱮ ᱩᱱᱟᱹᱜ ᱵᱷᱟᱜᱮ ᱠᱷᱟᱱ ᱫᱚ, ᱟᱫᱚ ᱟᱢ ᱜᱮ ᱪᱟᱞᱟᱜ ᱤᱫᱤ ᱢᱮᱥᱮ᱾ ᱚᱸᱰᱮ ᱛᱚ ᱪᱟᱞᱟᱜ ᱠᱟᱱᱟ, ᱪᱟᱞᱟᱜ ᱠᱟᱱᱟ, ᱢᱟ, ᱢᱟ, ᱢᱟ᱾ ᱜᱟᱛᱮ ᱠᱚ, ᱫᱟᱭᱟ ᱜᱮ ᱟᱞᱮ ᱫᱚ ᱚᱲᱟᱜ ᱠᱷᱚᱱᱟᱜ ᱠᱚ ᱚᱰᱚᱠ ᱟᱠᱟᱫ ᱞᱮᱭᱟ ᱠᱚ᱾ ᱮᱠᱪᱩᱭᱮᱞᱤ ᱟᱞᱮᱭᱟᱜ ᱠᱞᱟᱥ ᱪᱟᱵᱟ ᱟᱠᱟᱱ ᱛᱟᱞᱮᱭᱟ, ᱡᱮᱴᱤ ᱛᱟᱠᱚ ᱠᱞᱟᱥ ᱢᱮᱱᱟᱜᱼᱟ, ᱛᱚ ᱩᱱᱠᱩ ᱫᱚ ᱮᱠᱴᱩ ᱫᱮᱨᱤᱜ ᱛᱟᱠᱚ, ᱛᱚ ᱚᱱᱟ ᱦᱚᱛᱮᱡ ᱛᱮ ᱟᱞᱮ ᱡᱟᱦᱟᱸᱴᱟᱜ ᱠᱞᱟᱥ ᱨᱩᱢ ᱨᱮᱞᱮ ᱫᱩᱲᱩᱵ ᱠᱟᱱ ᱛᱟᱦᱮᱸᱫ, ᱚᱸᱰᱮ ᱫᱚ ᱮᱢ ᱮ ᱨᱮᱱ ᱫᱟᱫᱟ ᱫᱤᱫᱤ ᱛᱟᱠᱚ ᱠᱚ ᱵᱚᱞᱚᱭᱮᱱᱟ, ᱛᱚ ᱚᱱᱟ ᱦᱚᱛᱮᱡ ᱛᱮ ᱟᱞᱮ ᱫᱚ ᱵᱟᱭᱨᱮ ᱞᱮ ᱩᱰᱩᱠ ᱮᱱᱟ᱾ ᱱᱚᱰᱮ ᱢᱳᱥᱩᱢᱤ ᱯᱮ ᱧᱮᱞᱮ ᱠᱟᱱᱟ, ᱞᱟᱹᱭᱫᱟᱭ, "ᱦᱮᱸ, ᱵᱷᱤᱰᱤᱭᱳᱭ ᱫᱟᱢ, ᱠᱟᱹᱴᱤᱡ ᱥᱟᱡᱟᱣ ᱦᱚᱪᱚᱣᱟᱹᱧ ᱢᱮ, ᱛᱟᱨᱯᱚᱨᱮᱢ ᱵᱷᱤᱰᱤᱭᱳᱭᱟ᱾" ᱛᱚ ᱟᱨ ᱱᱚᱛᱮ ᱚᱢᱤᱛᱟᱭ ᱫᱩᱲᱩᱵ ᱟᱠᱟᱱᱟ ᱮᱠᱞᱟ ᱜᱮ, ᱪᱮᱫ ᱮ ᱪᱤᱠᱟᱹᱭᱮᱫᱟ ᱧᱮᱞ ᱯᱮ, ᱧᱮᱞ ᱯᱮ, ᱯᱟᱲᱦᱟᱜ ᱠᱟᱱᱟᱭ᱾ ᱟᱨ ᱤᱧᱤᱧ ᱵᱷᱟᱵᱤᱭᱮᱫᱟ ᱡᱮ ᱵᱷᱤᱰᱤᱭᱳᱭ ᱧᱮᱞ ᱮᱫᱟ᱾ ᱢᱟᱱᱮ ᱤᱧ ᱜᱮ ᱥᱩᱫᱷᱩ ᱢᱟᱛᱨᱚ ᱡᱟᱦᱟᱸᱭ ᱢᱤᱫᱴᱟᱝ ᱠᱩᱲᱤ ᱜᱤᱫᱽᱨᱟᱹ ᱡᱟᱦᱟᱸᱭ ᱫᱚ ᱯᱟᱲᱦᱟᱜ ᱱᱤᱭᱮ ᱠᱳᱱᱳ ᱢᱟᱛᱷᱟ ᱵᱮᱛᱷᱟ ᱜᱮ ᱵᱟᱹᱱᱩᱜ ᱛᱤᱧᱟ᱾ ᱟᱹᱰᱤ ᱪᱮᱦᱨᱟ ᱢᱮᱪᱤᱝ ᱠᱟᱱᱟ ᱥᱮ ᱱᱚᱣᱟ ᱥᱟᱶ ᱛᱮ? ᱤᱧ ᱢᱮᱪᱤᱝ ᱧᱚᱜ ᱦᱚᱪᱚᱧ ᱢᱮ ᱫᱮᱱ ᱥᱮ᱾ ᱦᱟᱱᱟ ᱢᱤᱫ ᱥᱚ ᱴᱟᱠᱟᱧ ᱮᱢ ᱨᱩᱣᱟᱹᱲ ᱠᱟᱜ ᱛᱟᱢᱟ, ᱦᱮᱸ? ᱵᱟᱵᱟ ᱨᱮ, ᱱᱚᱣᱟ ᱢᱟ ᱤᱧᱟᱹᱜ ᱜᱮ ᱛᱟᱦᱮᱸ ᱠᱟᱱᱟ᱾ ᱟᱨ ᱳᱭ ᱟᱹᱞᱤᱧ ᱫᱚ ᱚᱲᱟᱜ ᱞᱤᱧ ᱪᱟᱞᱟᱜ ᱠᱟᱱᱟ, ᱨᱩᱢ ᱞᱤᱧ ᱪᱟᱞᱟᱜ ᱠᱟᱱᱟᱞᱤᱧ᱾ ᱟᱨ ᱡᱟᱦᱟᱸᱭ ᱠᱚᱣᱟᱜ, ᱦᱮᱸ, ᱨᱩᱢ ᱞᱤᱧ ᱨᱩᱣᱟᱹᱲ ᱠᱟᱱᱟ᱾ ᱟᱨ ᱡᱟᱦᱟᱸᱭ ᱠᱚᱣᱟᱜ DSEC, ᱦᱳᱭ ᱛᱮ, ᱪᱮᱫ ᱠᱚ ᱞᱟᱹᱭᱟ, ᱢᱟᱱᱮ, ᱚᱱᱟ 1 ᱡᱟᱦᱟᱸ ᱢᱮᱱᱟᱜ ᱛᱟᱠᱚᱣᱟ ᱟᱨᱠᱤ, 1 ᱫᱚ ᱵᱟᱝ ᱠᱟᱱᱟ, 2 ᱠᱟᱱ ᱛᱟᱵᱚᱱᱟ᱾ ᱛᱚ ᱚᱱᱟ ᱡᱟᱦᱟᱸ ᱠᱞᱟᱥ ᱦᱩᱭᱩᱜ ᱠᱟᱱ ᱛᱟᱠᱚᱣᱟ ᱡᱤᱨᱤ ᱛᱟᱠᱚ, ᱟᱫᱚ ᱩᱱᱠᱩ ᱫᱚ ᱫᱟᱫᱟᱭ ᱦᱟᱛᱟᱣ ᱛᱟᱠᱚᱣᱟ, ᱟᱨ ᱟᱞᱮ ᱫᱚ ᱥᱮᱨ ᱦᱟᱛᱟᱣ ᱠᱟᱛᱷᱟ, ᱠᱤᱱᱛᱩ ᱟᱞᱮ ᱫᱚ ᱥᱤᱞᱮᱵᱟᱥ ᱠᱚᱢᱯᱞᱤᱴ ᱠᱟᱱ ᱛᱟᱞᱮᱭᱟ, ᱟᱫᱚ ᱵᱟᱭ ᱦᱟᱛᱟᱣ ᱛᱟᱞᱮᱭᱟ᱾ ᱛᱚ ᱚᱱᱟ ᱦᱚᱛᱮᱡ ᱛᱮ ᱟᱹᱞᱤᱧ ᱫᱚ ᱚᱲᱟᱜ ᱞᱤᱧ ᱪᱟᱞᱟᱜ ᱠᱟᱱᱟᱞᱤᱧ᱾ ᱛᱚ ᱴᱷᱤᱠ ᱜᱮᱭᱟ, ᱦᱮᱸ, ᱡᱚᱢᱟᱞᱟᱝ, ᱪᱚᱞᱚ ᱢᱤᱫᱴᱟᱝ ᱠᱟᱛᱮ᱾ ᱴᱷᱤᱠ ᱜᱮᱭᱟ᱾ ᱱᱚᱜᱼᱚᱭ ᱱᱚᱸᱰᱮ ᱡᱚᱢ ᱞᱟᱹᱜᱤᱫ ᱞᱤᱧ ᱠᱟᱹᱴᱤᱡ, ᱪᱮᱫ ᱦᱚᱸ, ᱤᱧ ᱠᱷᱟᱹᱡᱟᱹᱲᱤᱧ ᱡᱚᱢ ᱠᱟᱫ ᱨᱮᱦᱚᱸ, ᱟᱫᱚ ᱩᱱᱤ ᱪᱮᱫ ᱦᱚᱸ ᱵᱟᱭ ᱡᱚᱢ ᱠᱟᱫᱟᱭ, ᱛᱚ ᱞᱟᱹᱭᱫᱟ ᱨᱮᱸᱜᱮᱡ ᱠᱟᱱᱟ᱾ ᱪᱮᱫ ᱮᱢ ᱡᱚᱢ ᱠᱟᱫᱟ? ᱢᱩᱲᱤ? ᱟᱨᱚᱢ ᱡᱚᱢ ᱞᱟᱹᱜᱤᱫ ᱟᱢ? ᱟᱪᱪᱷᱟ, ᱴᱷᱤᱠ ᱜᱮᱭᱟ, ᱡᱚᱢ ᱥᱟᱱᱟ ᱛᱮᱞᱤᱧ ᱡᱚᱢ ᱞᱟᱹᱜᱤᱫ ᱟᱨᱠᱤ ᱱᱚᱸᱰᱮ᱾ ᱛᱤᱱᱟᱹᱜ ᱞᱟᱝ ᱡᱚᱢᱟ? ᱢᱤᱫᱴᱟᱝ ᱠᱟᱛᱮ᱾ আমাদেরকে একটা করে দাও। কেটে কেটে। কেটে কেটে। ᱞᱩᱪᱤ ᱠᱚ ᱮᱢ ᱟᱠᱟᱫ ᱞᱤᱧᱟᱹ ᱠᱚ, ᱡᱚᱢ ᱞᱟᱹᱜᱤᱫ ᱞᱤᱧ᱾ ᱟᱨ ᱱᱚᱣᱟ ᱫᱚ ᱟᱹᱞᱤᱧ ᱫᱚ ᱨᱮᱸᱜᱮᱡ ᱛᱮᱫᱚ ᱵᱟᱹᱞᱤᱧ ᱡᱚᱢ ᱫᱟᱞᱤᱧ, ᱥᱚᱠ ᱛᱮᱞᱤᱧ ᱡᱚᱢ ᱫᱟ, ᱢᱟᱱᱮ ᱡᱚᱢ ᱥᱟᱱᱟ ᱛᱮᱞᱤᱧ ᱡᱚᱢ ᱫᱟ ᱟᱨᱠᱤ᱾ ᱛᱚ ᱚᱢᱤᱛᱟ ᱫᱚ ᱵᱷᱤᱰᱤᱭᱳ ᱧᱮᱞ ᱛᱮ ᱡᱚᱢ ᱫᱟᱭ᱾ ᱛᱚ ᱴᱷᱤᱠ ᱜᱮᱭᱟ, ᱪᱚᱞᱚ ᱡᱚᱢ ᱯᱚᱨᱮ ᱧᱟᱯᱟᱢ ᱦᱩᱭᱩᱜᱼᱟ᱾ ᱛᱚ ᱜᱟᱛᱮ ᱠᱚ, ᱨᱩᱢ ᱞᱤᱧ ᱦᱮᱡ ᱟᱠᱟᱱᱟᱞᱤᱧ᱾ ᱟᱨ ᱡᱤᱨᱤ ᱦᱤᱨᱤ ᱟᱫᱚ ᱮᱠᱷᱚᱱᱳ ᱠᱞᱟᱥ ᱟᱹᱣᱨᱤ ᱪᱟᱵᱟᱜ ᱛᱟᱭᱟ᱾ ᱢᱮᱱ ᱟᱠᱟᱫᱮᱭᱟᱞᱤᱧ ᱡᱮ ᱠᱞᱟᱥ ᱪᱟᱵᱟ ᱞᱮᱱᱠᱷᱟᱱ ᱯᱷᱳᱱ ᱢᱮ, ᱢᱤᱫ ᱥᱟᱶᱛᱮ ᱫᱟᱠᱟ ᱡᱚᱢ ᱵᱚᱱ ᱪᱟᱞᱟᱜ ᱟᱵᱚᱱ᱾ ᱟᱨ ᱤᱧ ᱫᱚ ᱨᱩᱢ ᱨᱮ ᱦᱮᱡ ᱥᱟᱶᱛᱮ ᱵᱤᱥᱠᱩᱴ ᱤᱧ ᱧᱮᱧᱟᱢ ᱠᱮᱫ ᱛᱤᱧᱟᱹ, ᱚᱱᱟ ᱦᱚᱛᱮᱡ ᱛᱮ ᱚᱱᱟ ᱡᱚᱢᱤᱧ ᱫᱷᱩᱨᱟᱹᱣ ᱟᱠᱟᱱᱟ᱾ ᱮᱠᱪᱩᱭᱮᱞᱤ ᱥᱚᱵ ᱥᱚᱢᱚᱭ ᱡᱟᱦᱟᱱᱟᱜ ᱵᱟᱝ ᱡᱟᱦᱟᱱᱟᱜ ᱡᱚᱢ ᱟᱠᱟ ᱨᱮᱜᱮᱧ ᱛᱟᱦᱮᱱᱟ, ᱠᱤᱱᱛᱩ ᱩᱱᱟᱹᱜ ᱤᱧ ᱡᱚᱢᱮᱫ ᱨᱮᱦᱚᱸ ᱢᱚᱴᱟ ᱜᱮ ᱵᱟᱹᱧ ᱢᱚᱴᱟᱜ ᱠᱟᱱᱟ᱾ ᱟᱨ ᱧᱮᱞ ᱫᱟᱲᱮᱭᱟᱹᱧ ᱠᱟᱱ ᱜᱮᱭᱟ ᱯᱮ, ᱠᱟᱹᱴᱤᱡ ᱤᱧ ᱥᱟᱡᱩ ᱜᱩᱡᱩ ᱟᱠᱟᱱᱟ, ᱢᱟᱱᱮ ᱞᱤᱯᱥᱴᱤᱠ ᱟᱨ ᱠᱟᱡᱚᱞ ᱤᱧ ᱞᱟᱜᱟᱣ ᱟᱠᱟᱫᱟ ᱟᱨᱠᱤ᱾ ᱪᱚᱞᱚ, ᱫᱟᱠᱟ ᱡᱚᱢ ᱞᱮ ᱦᱮᱡ ᱟᱠᱟᱱᱟᱞᱮ᱾ ᱟᱨ ᱡᱤᱨᱤ ᱦᱤᱨᱤ ᱯᱷᱳᱱ ᱫᱚ ᱵᱟᱭ ᱯᱷᱳᱱ ᱠᱟᱫᱟ, ᱰᱟᱭᱨᱮᱠᱴ ᱨᱩᱢ ᱜᱮ ᱦᱮᱡ ᱞᱮᱱᱟ ᱟᱨᱠᱤ᱾ ᱛᱚ ᱚᱱᱟ ᱦᱚᱛᱮᱡ ᱛᱮ ᱛᱟᱲᱟᱦᱩᱲᱟᱹ ᱠᱟᱛᱮ ᱫᱟᱠᱟ ᱡᱚᱢ ᱞᱮ ᱩᱰᱩᱠ ᱟᱠᱟᱱᱟᱞᱮ᱾ ᱟᱨ ᱛᱮᱦᱮᱧ ᱫᱚ ᱥᱤᱴ ᱵᱟᱞᱮ ᱧᱟᱢ ᱠᱟᱫᱟ, ᱢᱟᱱᱮ ᱯᱨᱚᱪᱩᱨ ᱵᱷᱤᱲ ᱟᱨᱠᱤ ᱛᱮᱦᱮᱧ ᱫᱚ᱾ ᱪᱮᱫ ᱤᱧ ᱞᱟᱹᱭᱟ, ᱪᱚᱞᱚ ᱚᱱᱟ ᱫᱚ ᱧᱮᱞ ᱯᱮ ᱟᱯᱮ ᱱᱤᱡᱮ ᱛᱮᱜᱮ ᱛᱤᱱᱟᱹᱜ ᱵᱷᱤᱲ᱾ ᱧᱮᱞ ᱫᱟᱲᱮᱭᱟᱜ ᱠᱟᱱ ᱜᱮᱭᱟ ᱯᱮ ᱛᱤᱱᱟᱹᱜ ᱵᱷᱤᱲ? ᱱᱚᱸᱰᱮ ᱫᱚ ᱫᱟᱠᱟ 30 ᱴᱟᱠᱟ ᱯᱞᱮᱴ, ᱢᱟᱱᱮ 30 ᱴᱟᱠᱟ ᱛᱮ ᱪᱮᱫ ᱠᱚ ᱥᱚᱵᱽᱡᱤ ᱵᱷᱟᱛ, 40 ᱴᱟᱠᱟ ᱛᱮ ᱰᱤᱢ ᱵᱷᱟᱛ, 50 ᱴᱟᱠᱟ ᱛᱮ ᱦᱟᱹᱠᱩ, ᱟᱨ ᱦᱩᱭᱩᱜ ᱠᱟᱱᱟ 70 ᱴᱟᱠᱟ ᱛᱮ ᱵᱟᱨ ᱯᱤᱥ ᱡᱤᱞ ᱯᱞᱟᱥ ᱫᱟᱠᱟ᱾ ᱟᱨ ᱦᱚᱸᱜᱼᱚᱭ ᱢᱤᱫᱴᱟᱝ ᱥᱤᱴ ᱞᱮ ᱧᱟᱢ ᱠᱟᱫᱟᱞᱮ, ᱠᱤᱱᱛᱩ ᱚᱸᱰᱮ ᱫᱚ ᱯᱮ ᱦᱚᱲ ᱫᱚ ᱵᱟᱝ, ᱵᱟᱨ ᱦᱚᱲ ᱞᱟᱹᱜᱤᱫ ᱞᱮ ᱧᱟᱢ ᱠᱟᱫᱟ᱾ ᱟᱨ ᱤᱧ ᱫᱚ ᱚᱠᱟᱨᱤᱧ ᱫᱩᱲᱩᱵᱼᱟ ᱵᱟᱹᱧ ᱵᱟᱲᱟᱭᱟ, ᱱᱚᱰᱮ ᱡᱤᱨᱤ ᱦᱤᱨᱤ ᱟᱨ ᱨᱩᱢᱤ ᱛᱟᱹᱠᱤᱱ ᱫᱩᱲᱩᱵ ᱟᱹᱠᱤᱱ ᱦᱟᱸᱜ᱾ ᱤᱧ ᱫᱚ ᱮᱴᱟᱜ ᱥᱮᱫ ᱨᱮ ᱦᱚᱭᱛᱳ ᱫᱩᱲᱩᱵ ᱞᱟᱜᱟᱣ ᱤᱧᱟᱹ᱾ ᱛᱚ ᱪᱚᱞᱚ, ᱫᱟᱠᱟ ᱠᱚ ᱡᱚᱢ ᱠᱟᱛᱮ ᱱᱤᱛᱚᱜ ᱫᱚ ᱞᱟᱭᱵᱨᱮᱨᱤ ᱞᱮ ᱦᱮᱡ ᱠᱟᱱᱟᱞᱮ᱾ ᱮᱠᱪᱩᱭᱮᱞᱤ 3:30 ᱠᱷᱚᱱᱟᱜ, 3:30ᱧ ᱞᱟᱹᱭᱫᱟ, 4ᱴᱮ ᱠᱷᱚᱱᱟᱜ ᱠᱞᱟᱥ ᱢᱮᱱᱟᱜ ᱛᱟᱞᱮᱭᱟ᱾ ᱛᱚ ᱟᱨᱚ ᱨᱩᱢ ᱞᱮ ᱪᱟᱞᱟᱜᱼᱟ, ᱨᱩᱢ ᱪᱟᱞᱟᱣ ᱞᱮᱱᱠᱷᱟᱱ ᱟᱨᱚ ᱡᱟᱹᱯᱤᱫ ᱥᱟᱱᱟᱣᱟ᱾ ᱛᱚ ᱛᱟᱨ ᱪᱮᱭᱮ ᱞᱟᱭᱵᱨᱮᱨᱤ ᱨᱮ ᱫᱩᱲᱩᱵ ᱠᱚᱜᱼᱟ ᱞᱮ, ᱚᱱᱟ ᱠᱷᱟᱱ ᱴᱟᱭᱤᱢ ᱦᱚᱸ ᱠᱟᱴᱟᱜᱼᱟ᱾ ᱟᱨ ᱯᱮ ᱧᱮᱞ ᱫᱟᱲᱮᱭᱟᱠᱤᱱ ᱠᱟᱱ ᱜᱮᱭᱟ ᱟᱞᱮ ᱨᱮᱱ ᱱᱟᱭᱤᱠᱟ ᱛᱟᱹᱠᱤᱱ᱾ ᱪᱚᱞᱚ, ᱞᱟᱭᱵᱨᱮᱨᱤ ᱵᱚᱞᱚ ᱦᱩᱭ ᱠᱟᱱᱟ, ᱵᱮᱜᱽ ᱠᱚ ᱫᱚᱦᱚ ᱠᱟᱛᱮ ᱱᱤᱛᱚᱜ ᱫᱚ ᱮᱠᱫᱚᱢ ᱨᱤᱰᱤᱝ ᱨᱩᱢ ᱨᱮ ᱪᱟᱞᱟᱜ᱾ ᱟᱨ ᱦᱮᱸ, ᱫᱚᱢᱮ ᱜᱷᱟᱹᱲᱤᱡ ᱫᱚ ᱵᱟᱹᱧ ᱜᱚᱞᱯᱚᱭᱟ, ᱮᱠᱟᱞ ᱛᱮ ᱦᱟᱸᱜ ᱠᱞᱟᱥ ᱨᱮ ᱧᱟᱯᱟᱢ ᱦᱩᱭᱩᱜᱼᱟ᱾ ᱛᱚ ᱪᱚᱞᱚ ᱛᱟᱦᱞᱮ ᱜᱟᱛᱮ ᱠᱚ, ᱛᱟᱲᱟᱦᱩᱲᱟᱹ ᱠᱟᱛᱮ ᱠᱞᱟᱥ ᱤᱧ ᱦᱮᱡ ᱟᱠᱟᱱ ᱛᱮ ᱟᱫᱚ ᱠᱳᱱᱳ ᱠᱞᱤᱯᱥ ᱵᱟᱹᱧ ᱦᱟᱛᱟᱣ ᱠᱟᱫᱟ᱾ ᱱᱤᱛᱚᱜ ᱫᱚ ᱠᱞᱟᱥ ᱪᱟᱵᱟ ᱟᱠᱟᱱ ᱛᱟᱞᱮᱭᱟ ᱟᱨ ᱵᱟᱡᱟᱜ ᱠᱟᱱᱟ 5ᱴᱟ ᱞᱮᱠᱟ᱾ ᱟᱨ ᱱᱚᱸᱰᱮ ᱚᱢᱤᱛᱟ ᱫᱚ ᱥᱚᱧᱡᱚᱭ ᱴᱷᱮᱱ ᱠᱷᱚᱱᱟᱜ ᱱᱟᱢᱵᱟᱨ ᱮ ᱦᱟᱛᱟᱣ ᱮᱫᱟ, ᱠᱟᱨᱚᱱ ᱡᱚᱛᱚ ᱱᱟᱢᱵᱟᱨ ᱰᱤᱞᱤᱴ ᱪᱟᱵᱟ ᱟᱠᱟᱱᱟ, ᱚᱱᱟ ᱦᱚᱛᱮᱡ ᱛᱮ᱾ ᱟᱨ ᱯᱮ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱴᱟ ᱧᱩᱛ ᱟᱠᱟᱱᱟ, ᱢᱟᱱᱮ 5ᱴᱟ 16 ᱵᱟᱡᱟᱜ ᱠᱟᱱᱟ, ᱛᱟᱛᱮᱭ ᱦᱚᱸᱜ ᱚᱱᱠᱟ ᱚᱵᱚᱥᱛᱷᱟ, ᱢᱟᱱᱮ ᱱᱩᱱᱟᱹᱜ ᱧᱩᱛ ᱟᱠᱟᱱᱟ᱾ ᱟᱨ ᱢᱤᱫᱴᱮᱱ ᱠᱟᱛᱷᱟ ᱯᱮ ᱵᱟᱲᱟᱭᱟ ᱯᱮ ᱛᱚ, ᱡᱤᱨᱤ ᱦᱤᱨᱤ ᱡᱮ ᱵᱷᱤᱛᱨᱤ ᱨᱮ ᱛᱟᱦᱮᱸ ᱠᱟᱱᱟᱭ, ᱚᱱᱟ ᱫᱚ ᱤᱧ ᱫᱚ ᱵᱟᱹᱧ ᱵᱩᱡᱷᱟᱹᱣ ᱟᱠᱟᱫ ᱛᱟᱦᱮᱸᱫ᱾ ᱤᱧ ᱫᱩᱧ ᱵᱷᱟᱵᱤᱭᱮᱫ ᱛᱟᱦᱮᱸᱫ ᱡᱟᱹᱱᱤᱡ ᱡᱚᱛᱚ ᱞᱮ ᱩᱰᱩᱠ ᱪᱟᱵᱟ ᱟᱠᱟᱱᱟᱞᱮ, ᱠᱤᱱᱛᱩ ᱚᱢᱤᱛᱟ ᱛᱟᱦᱮᱸ ᱠᱟᱱᱟᱭ ᱵᱷᱤᱛᱨᱤ ᱨᱮ, ᱛᱚ ᱩᱱᱤ ᱟᱨᱚ ᱡᱤᱨᱤ ᱦᱤᱨᱤ ᱩᱰᱩᱠ ᱛᱚᱨᱟ ᱠᱟᱫᱮᱭᱟ, ᱵᱟᱠᱷᱟᱱ ᱫᱚᱞᱮ ᱥᱤᱧ ᱦᱚᱴᱚ ᱠᱟᱛᱮ ᱞᱮ ᱵᱟᱹᱜᱤ ᱦᱚᱴᱚ ᱟᱭ ᱠᱮᱭᱟ᱾ ᱛᱚ ᱯᱷᱟᱭᱱᱟᱞᱤ ᱨᱩᱢ ᱦᱮᱡ ᱦᱩᱭᱱᱟ, ᱟᱨ ᱯᱨᱚᱪᱚᱱᱰᱚ ᱛᱮᱦᱮᱧ ᱫᱚ ᱞᱟᱸᱜᱟ ᱟᱨ ᱟᱹᱰᱤ ᱡᱳᱨ ᱡᱟᱹᱯᱤᱫ ᱥᱟᱱᱟ ᱠᱟᱱᱟ, ᱠᱟᱨᱚᱱ ᱛᱮᱦᱮᱧ ᱥᱟᱨᱟᱫᱤᱱ ᱢᱟ ᱡᱟᱹᱯᱤᱫ ᱵᱟᱝ ᱦᱩᱭ ᱠᱟᱱᱟ᱾ ᱞᱟᱭᱵᱨᱮᱨᱤ ᱨᱮ ᱠᱟᱹᱴᱤᱡ ᱫᱩᱲᱩᱵ ᱠᱟᱱ ᱛᱟᱦᱮᱸᱫ ᱞᱮ, ᱡᱟᱹᱯᱤᱫ ᱥᱟᱱᱟ ᱠᱟᱱ ᱛᱟᱦᱮᱸᱫ, ᱠᱤᱱᱛᱩ ᱚᱱᱠᱟ ᱵᱷᱟᱵᱮ ᱫᱚ ᱡᱟᱹᱯᱤᱫ ᱵᱟᱝ ᱦᱩᱭ ᱠᱟᱱᱟ᱾ ᱛᱚ ᱴᱷᱤᱠ ᱜᱮᱭᱟ, ᱪᱚᱞᱚ, ᱟᱹᱰᱤ ᱠᱤᱪᱷᱩ ᱛᱮᱦᱮᱧ ᱤᱧ ᱥᱮᱭᱟᱨ ᱠᱮᱫᱟ, ᱢᱟᱱᱮ ᱤᱧᱟᱹᱜ ᱯᱩᱨᱟᱹ ᱫᱤᱱ ᱪᱮᱫ ᱠᱚᱧ ᱪᱤᱠᱟᱹ ᱠᱮᱫᱟ ᱚᱱᱟᱧ ᱥᱮᱭᱟᱨ ᱠᱮᱫᱟ᱾ ᱠᱤᱱᱛᱩ ᱱᱤᱛᱚᱜ ᱫᱚ ᱤᱧ ᱫᱚᱧ ᱡᱟᱹᱯᱤᱫᱟ, ᱢᱟᱱᱮ ᱯᱷᱨᱮᱥ ᱦᱤᱡᱩᱜ ᱟᱹᱧ ᱟᱨᱤᱧ ᱡᱟᱹᱯᱤᱫᱟ᱾ ᱛᱚ ᱴᱷᱤᱠ ᱜᱮᱭᱟ, ᱛᱟᱦᱚᱞᱮ ᱪᱚᱞᱚ ᱡᱚᱛᱚ ᱦᱚᱲ ᱜᱮ ᱴᱟᱴᱟ, ᱟᱨ ᱢᱚᱡᱽ ᱛᱮ ᱛᱟᱦᱮᱱ ᱯᱮ, ᱟᱨ ᱯᱨᱮ ᱯᱮ ᱡᱟᱛᱮ ᱤᱧ ᱛᱟᱲᱟᱛᱟᱲᱤᱧ ᱵᱮᱥᱚᱜ ᱢᱟ᱾ ᱛᱚ ᱪᱚᱞᱚ, ᱴᱟᱴᱟ᱾